ᱵᱷᱮᱜᱟᱨ ᱜᱮ ᱱᱟᱜ ᱨᱚᱯᱚᱜ ᱠᱚᱫᱚ ᱱᱟᱜ ᱦᱩᱭ ᱥᱟᱹᱛ ᱮᱱᱟ᱾ ᱚᱱᱠᱟ ᱱᱚᱝᱠᱟ ᱱᱟᱜ ᱱᱚᱛᱮ ᱨᱮ ᱵᱚᱸᱜᱟ ᱵᱩᱨᱩ ᱠᱚ᱾ ᱰᱩᱝᱨᱤ᱾ ᱵᱟᱲᱟ ᱠᱮᱜᱼᱟ ᱵᱚ᱾ ᱧᱮᱞ ᱵᱟᱲᱟ ᱠᱮᱜᱼᱟ᱾ ᱵᱷᱮᱰᱟ ᱨᱚᱯᱚᱜ᱾ ᱟᱵᱚ ᱦᱚᱸ ᱛᱟᱭᱚᱢ ᱫᱷᱟᱨᱟ ᱵᱚᱱ ᱛᱟᱭᱚᱢ ᱜᱮ ᱵᱟᱪᱮ᱾ ᱫᱟᱲᱮᱭᱟᱱᱟ, ᱦᱟᱱᱟ ᱯᱟᱦᱴᱟ ᱨᱮᱠᱚ ᱦᱟᱨᱟᱭᱮᱱᱟ᱾ ᱟᱫᱚ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱨ ᱢᱤᱫ ᱵᱷᱤᱰᱤᱭᱳ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱵᱚ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱯᱟᱲᱟᱜ ᱠᱟᱱᱟ, ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱞᱚᱸᱫᱟᱵᱟᱥᱟ᱾ ᱛᱚ ᱡᱟᱦᱟᱸ ᱪᱮ ᱩᱱᱫᱤᱱᱟᱜ ᱵᱷᱤᱰᱤᱭᱳ ᱨᱮᱦᱚᱸᱧ ᱞᱟᱹᱭ ᱟᱠᱟᱫ ᱵᱚᱱ ᱜᱮᱭᱟ, ᱡᱟᱦᱟᱸ ᱪᱮ ᱱᱮᱣᱛᱟ ᱜᱤᱨᱟᱹ ᱵᱷᱤᱰᱤᱭᱳ ᱨᱮ ᱱᱚᱰᱮ ᱫᱚ ᱵᱷᱮᱰᱟ ᱨᱚᱯᱚᱜ ᱢᱮᱱᱟᱜ ᱟᱠᱟᱫᱼᱟ, ᱡᱟᱦᱟᱸ ᱪᱮ ᱟᱵᱚ ᱳᱰᱤᱥᱟ ᱟᱨ ᱡᱷᱟᱲᱠᱷᱚᱸᱰ ᱵᱷᱤᱛᱤᱨ ᱨᱮ ᱱᱟᱜ ᱛᱟᱵᱚᱱ ᱨᱚᱯᱚᱜ ᱫᱚ ᱱᱟᱜ᱾ ᱱᱚᱜᱼᱚ ᱱᱚᱝᱠᱟ ᱟᱵᱚ ᱱᱟᱜ ᱟᱹᱰᱤ ᱞᱮᱴ ᱫᱷᱟᱨᱟ ᱛᱮᱜᱮ ᱱᱟᱜ ᱵᱚ ᱥᱮᱴᱮᱨ ᱟᱠᱟᱱᱟ᱾ ᱟᱨ ᱧᱮᱞ ᱦᱚᱪᱚᱭᱮᱫ ᱵᱚᱱᱟᱹᱧ ᱡᱮ ᱫᱤᱥᱚᱢ ᱦᱚᱲ ᱠᱚ ᱪᱮᱫ ᱞᱮᱠᱟ ᱱᱟᱜ ᱠᱚ ᱦᱮᱡ ᱥᱮᱴᱮᱨ ᱟᱠᱟᱱᱟ, ᱚᱠᱟ ᱞᱮᱠᱟ ᱵᱷᱤᱲ ᱵᱷᱟᱲ ᱠᱚ ᱟᱨ ᱚᱠᱟ ᱞᱮᱠᱟ ᱨᱟᱹᱥᱠᱟᱹ ᱨᱟᱹᱥᱠᱟᱹ ᱱᱟᱜ ᱵᱩᱡᱷᱟᱹᱜ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱨᱚᱯᱚᱜ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱜᱟᱹᱰᱤ ᱜᱷᱚᱲᱟ ᱠᱚ ᱥᱚᱠᱛᱚ ᱢᱟᱱᱮ ᱠᱚ ᱫᱚᱦᱚ ᱯᱮᱨᱮᱡ ᱟᱠᱟᱫ, ᱩᱱᱟᱹᱜ ᱥᱟᱸᱜᱮ ᱫᱤᱥᱚᱢ ᱦᱚᱲ ᱠᱚᱠᱚ ᱦᱮᱡ ᱟᱠᱟᱱᱟ᱾ ᱟᱹᱰᱤ ᱥᱚᱠᱛᱚ ᱢᱮᱱᱠᱷᱟᱱ ᱟᱹᱰᱤ ᱥᱚᱠᱛᱚ, ᱠᱩᱞᱦᱤ ᱨᱮᱦᱚᱸ ᱯᱮᱨᱮᱡ ᱟᱠᱟᱱᱟ ᱟᱨ ᱨᱟᱪᱟ ᱠᱚᱨᱮ ᱦᱚᱸ ᱯᱮᱨᱮᱡ ᱟᱠᱟᱱᱟ᱾ ᱵᱟᱭᱤᱠ ᱠᱚ ᱟᱹᱰᱤ ᱥᱚᱠᱛᱚ ᱢᱮᱱᱟᱜ ᱟᱠᱟᱫ, ᱟᱹᱰᱤ ᱥᱚᱠᱛᱚ ᱠᱚ ᱦᱮᱡ ᱟᱠᱟᱱᱟ ᱫᱤᱥᱚᱢ ᱦᱚᱲ ᱠᱚ᱾ ᱟᱨ ᱱᱚᱜᱼᱚ ᱱᱚᱝᱠᱟ ᱦᱮᱡ ᱟᱠᱟ ᱜᱮ ᱱᱤᱛᱚᱜ ᱦᱚᱸ ᱱᱟᱜ ᱢᱮᱱᱟᱜ ᱟᱠᱟᱫ ᱠᱚᱣᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱰᱮ ᱫᱚ ᱜᱮᱨᱮᱡᱽ ᱠᱟᱱᱟ, ᱱᱚᱰᱮ ᱫᱚ ᱵᱟᱭᱤᱠ ᱜᱮᱨᱮᱡᱽ᱾ ᱚᱸᱰᱮ ᱜᱟᱹᱰᱤ ᱠᱚ ᱯᱮᱨᱮᱡ ᱟᱠᱟᱱᱟ, ᱦᱟᱱᱛᱮ ᱫᱚ ᱱᱟᱜ ᱯᱩᱨᱟᱹ ᱯᱮᱨᱮᱡ ᱟᱠᱟᱱᱟ᱾ ᱱᱚᱰᱮ ᱡᱟᱦᱟᱸ ᱪᱮ ᱵᱟᱭᱤᱠ ᱥᱴᱟᱨᱴ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱯᱮᱨᱮᱡ᱾ ᱵᱚᱨᱚ ᱵᱚᱨᱚ ᱛᱮ ᱵᱟᱭᱤᱠ᱾ ᱟᱨ ᱧᱮᱞ ᱧᱚᱜ ᱠᱚᱢᱟ, ᱵᱷᱤᱲ ᱪᱮᱫ ᱞᱮᱠᱟ, ᱟᱹᱰᱤ ᱥᱚᱠᱛᱚ ᱠᱚ ᱦᱮᱡ ᱟᱠᱟᱱᱟ ᱫᱤᱥᱚᱢ ᱦᱚᱲ ᱧᱮᱧᱮᱞ ᱵᱟᱠᱷᱨᱟ ᱛᱮ᱾ ᱮᱱᱮᱡ ᱠᱚᱥᱮ ᱱᱮᱦᱚᱨ ᱛᱟᱦᱮᱱ ᱠᱟᱱᱟ, ᱩᱥᱟᱹᱨᱟ ᱥᱟᱺᱦᱤᱡ ᱟᱹᱞᱤᱧᱟᱜ ᱮᱱᱟᱣᱩᱱᱥᱢᱮᱱᱴ ᱛᱮ ᱵᱮᱲᱟ ᱛᱟᱵᱤᱱ ᱥᱚᱫᱚᱨ ᱟᱹᱜᱩ ᱠᱤᱱ ᱵᱤᱱ, ᱟᱨ ᱚᱱᱟ ᱯᱚᱨᱮ ᱡᱟᱭᱜᱟ ᱞᱤᱧ ᱮᱢᱟ ᱵᱤᱱᱟ᱾ ᱟᱨ ᱫᱤᱥᱚᱢ ᱦᱚᱲ ᱠᱚᱞᱤᱧ ᱵᱟᱲᱟᱭ ᱦᱚᱪᱚ ᱠᱚᱣᱟ ᱱᱟᱦᱟᱜ ᱚᱠᱚᱭ ᱚᱠᱟ ᱚᱠᱟ ᱠᱤᱱ ᱨᱚᱯᱚᱲᱟ ᱢᱮᱱᱛᱮ᱾ ᱥᱟᱱᱟᱢ ᱵᱟᱱᱟᱨ ᱵᱮᱲᱟ ᱠᱚ ᱥᱮᱫ ᱱᱮᱦᱚᱨ ᱛᱟᱦᱮᱱ ᱠᱟᱱᱟ, ᱡᱩᱫᱤ ᱧᱮᱞ ᱫᱟᱲᱮᱭᱟᱜ ᱠᱟᱱ ᱜᱮᱭᱟ ᱯᱮ ᱪᱮᱫ ᱞᱮᱠᱟ ᱫᱤᱥᱚᱢ ᱦᱚᱲ ᱠᱚ ᱦᱮᱡ ᱟᱠᱟᱱᱟ ᱧᱮᱧᱮᱞ ᱵᱟᱠᱷᱨᱟ ᱛᱮ᱾ ᱢᱟᱱᱮ ᱩᱱᱟᱹᱜ ᱥᱚᱠᱛᱚ ᱦᱚᱲ, ᱢᱟᱱᱮ ᱧᱮᱞ ᱛᱮᱜᱮ ᱟᱹᱰᱤ ᱢᱟᱱᱮ ᱮᱴᱟᱜ ᱜᱮ ᱵᱩᱡᱷᱟᱹᱜ ᱠᱟᱱᱟ᱾ ᱟᱹᱵᱤᱱ ᱠᱷᱟᱹᱛᱤᱨ ᱟᱯᱮ ᱧᱮᱞ ᱠᱚᱯᱮ, ᱫᱤᱥᱚᱢ ᱦᱚᱲ ᱱᱚᱰᱮ ᱵᱟᱠᱚ ᱥᱟᱦᱚᱵ ᱠᱟᱱᱟ᱾ ᱜᱚᱴᱟ ᱦᱟᱱᱟ ᱵᱩᱨᱩ, ᱦᱟᱱᱟ ᱵᱩᱨᱩ ᱠᱚᱨᱮ ᱢᱮᱱᱟᱜ ᱟᱠᱟᱫ ᱠᱚᱣᱟ ᱜᱚᱴᱟ᱾ ᱫᱟᱨᱮ ᱪᱚᱴ ᱥᱟᱵ ᱦᱟᱱᱛᱮ ᱱᱟᱛᱮ ᱫᱤᱥᱚᱢ ᱦᱚᱲ᱾ 5 ᱢᱤᱱᱤᱴ ᱵᱷᱤᱛᱤᱨ ᱨᱮ ᱵᱟᱵᱤᱱ ᱡᱳᱜᱟᱡᱳᱜᱟ ᱟᱹᱞᱤᱧ ᱥᱟᱞᱟᱜ, ᱮᱱᱠᱷᱟᱱ ᱟᱹᱵᱤᱱᱟᱜ ᱴᱟᱭᱤᱢ ᱫᱚᱞᱤᱧ ᱰᱤᱥᱢᱤᱥ ᱮᱜᱼᱟ᱾ ᱵᱟᱲᱟᱭ ᱡᱚᱝ ᱠᱟᱛᱷᱟ᱾ ᱟᱨ ᱚᱱᱟ ᱠᱚᱨᱮ ᱠᱚ ᱫᱮᱡ ᱟᱠᱟᱱᱟ, ᱧᱮᱞ ᱧᱚᱜ ᱠᱚᱢᱟ᱾ ᱧᱮᱞ ᱠᱮᱜᱼᱟ᱾ ᱯᱟᱸᱪᱯᱩᱨ ᱵᱟᱱᱟᱢ᱾ ᱱᱚᱰᱮ ᱵᱟᱵᱤᱱ ᱥᱮᱴᱮᱨᱚᱜᱼᱟ᱾ ᱤᱱᱟᱹᱠᱷᱟᱱ ᱟᱹᱞᱤᱧ ᱵᱟᱝᱞᱤᱧ, ᱫᱤᱥᱚᱢ ᱦᱚᱲ ᱠᱚ ᱵᱟᱝᱞᱤᱧ ᱞᱟᱹᱭ ᱥᱚᱫᱚᱨ ᱫᱟᱲᱮᱭᱟᱠᱚ ᱠᱟᱱᱟ᱾ ᱵᱟᱱᱟᱨ ᱫᱷᱟᱨᱟ ᱠᱚ ᱥᱮᱫ ᱟᱹᱞᱤᱧ 3 ᱢᱤᱱᱤᱴ ᱥᱚᱢᱚᱭ ᱞᱤᱧ ᱮᱢ ᱟᱠᱟᱫ ᱵᱤᱱᱟ᱾ ᱟᱨ ᱫᱤᱥᱚᱢ ᱦᱚᱲ ᱠᱚ ᱧᱮᱞ ᱧᱚᱜ ᱠᱚᱢᱟ᱾ ᱪᱮᱫ ᱞᱮᱠᱟ ᱠᱚ ᱦᱮᱡ ᱟᱠᱟᱱᱟ᱾ ᱟᱨ ᱱᱚᱜᱼᱚᱭ ᱱᱚᱝᱠᱟ ᱛᱟᱵᱚ ᱱᱤᱛᱚᱜ ᱫᱚ ᱡᱟᱦᱟᱸ ᱪᱮ ᱨᱚᱯᱚᱜ ᱠᱚᱫᱚ ᱱᱟᱦᱟᱜ ᱪᱟᱵᱟ ᱜᱚᱫ ᱮᱱᱟ᱾ ᱟᱨ ᱱᱚᱣᱟ ᱡᱟᱦᱟᱸ ᱪᱮ ᱵᱷᱮᱲᱟ ᱨᱚᱯᱚᱜ ᱨᱮᱫᱚ ᱱᱟᱦᱟᱜ ᱯᱟᱴᱯᱩᱨ ᱨᱤᱱᱤᱡ ᱵᱷᱮᱲᱟ ᱱᱟᱦᱟᱜ ᱮ ᱫᱟᱲᱮᱭᱮᱱᱟ, ᱢᱟᱱᱮ, ᱟᱨ ᱵᱷᱤᱲ ᱠᱚᱫᱚ ᱟᱹᱰᱤ ᱥᱚᱠᱛᱚ ᱜᱮ ᱱᱟᱦᱟᱜ ᱛᱟᱦᱮᱸ ᱞᱮᱱᱟ ᱛᱟᱵᱚᱱ᱾ ᱟᱨ ᱱᱤᱛᱚᱜ ᱫᱷᱟᱹᱵᱤᱡ ᱛᱮ ᱱᱟᱦᱟᱜ ᱢᱮᱱᱟᱜ ᱟᱠᱟᱫ ᱠᱚᱜᱮᱭᱟ ᱫᱤᱥᱚᱢ ᱦᱚᱲ ᱠᱚᱫᱚ ᱟᱹᱰᱤ ᱥᱚᱠᱛᱚ ᱜᱮ ᱱᱟᱦᱟᱜ ᱦᱮᱡ ᱟᱠᱟᱱᱟ ᱠᱚ ᱧᱮᱧᱮᱞ ᱵᱟᱠᱷᱨᱟ ᱛᱮ᱾ ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱡᱟᱦᱟᱸ ᱪᱮ ᱱᱚᱝᱠᱟᱱᱟᱜ ᱯᱨᱳᱜᱨᱟᱢ ᱠᱚ ᱱᱟᱦᱟᱜ ᱠᱚ ᱫᱚᱦᱚᱭᱮᱫᱼᱟ, ᱱᱚᱣᱟ ᱵᱷᱮᱲᱟ ᱨᱚᱯᱚᱜ ᱞᱮᱠᱟᱱᱟᱜ ᱯᱨᱳᱜᱨᱟᱢ ᱠᱚ, ᱱᱚᱣᱟ ᱠᱚᱨᱮ ᱫᱚ ᱦᱚᱲ ᱠᱚᱫᱚ ᱟᱹᱰᱤ ᱥᱚᱠᱛᱚ ᱜᱮ ᱱᱟᱦᱟᱜ ᱠᱚ ᱦᱤᱡᱩᱜ ᱠᱟᱱᱟ᱾ ᱟᱨ ᱱᱚᱝᱠᱟ ᱱᱩᱠᱩ ᱜᱚᱢᱠᱮ ᱠᱚ ᱥᱟᱞᱟᱜ ᱱᱟᱦᱟᱜ ᱚᱱᱟ ᱠᱚᱨᱮ ᱧᱟᱯᱟᱢ ᱧᱚᱜ ᱦᱩᱭ ᱠᱟᱱᱟ ᱵᱟᱪᱮ? ᱱᱩᱠᱤᱱ ᱥᱟᱞᱟᱜ ᱦᱚᱸ ᱢᱟᱱᱮ ᱟᱹᱰᱤ ᱫᱤᱱ ᱯᱚᱨᱮ ᱧᱟᱯᱟᱢ ᱦᱩᱭᱱᱟ ᱵᱟᱪᱮ? ᱦᱮᱸ, ᱵᱟᱵᱚ ᱧᱮᱞᱮ ᱠᱟᱱᱟ ᱛᱟᱦᱮᱱ ᱵᱟᱪᱮ᱾ ᱦᱮᱸ, ᱢᱟ ᱱᱤᱛᱚᱜ ᱨᱮᱦᱚᱸ ᱧᱮᱞ ᱧᱚᱜᱮ ᱯᱮ᱾ ᱡᱟᱦᱟᱸ ᱛᱤᱱᱟᱹᱜ ᱠᱷᱚᱱᱟᱜ ᱠᱚ ᱴᱷᱤᱠᱟᱹ ᱧᱚᱜ ᱟᱠᱟᱫᱮᱭᱟ ᱵᱟᱪᱮ ᱩᱱ ᱫᱤᱱ ᱠᱚ᱾ ᱥᱟᱺᱜᱤᱧ ᱫᱤᱥᱚᱢ ᱨᱮ ᱢᱮᱱᱟᱜ ᱥᱟᱺᱜᱤᱧ ᱫᱤᱥᱚᱢ᱾ ᱟᱨ ᱛᱤᱥ ᱵᱚᱱ ᱥᱮᱴᱮᱨ ᱟᱠᱟᱱᱟ? ᱚᱱᱠᱟ ᱫᱚ 13 ᱛᱟᱹᱨᱤᱠᱷ ᱵᱚᱱ ᱥᱮᱴᱮᱨ ᱟᱠᱟᱱᱟ᱾ 13 ᱛᱟᱹᱨᱤᱠᱷ ᱵᱟᱥᱮ, ᱢᱟᱱᱮ ᱱᱚᱣᱟ ᱯᱟᱨᱟᱵᱽ ᱢᱟᱲᱟᱝ ᱨᱮᱜᱮ᱾ ᱯᱟᱨᱟᱵᱽ ᱢᱟᱲᱟᱝ ᱨᱮᱜᱮ᱾ ᱟᱨ ᱱᱟᱯᱟᱭ ᱵᱟᱲᱟ ᱜᱮ ᱛᱚ? ᱱᱟᱯᱟᱭ ᱵᱟᱲᱟ ᱜᱮ ᱯᱩᱨᱟᱹ᱾ ᱟᱨ ᱪᱮᱫ ᱞᱮᱠᱟ ᱧᱮᱞ ᱵᱟᱲᱟ ᱠᱮᱜᱼᱟ ᱵᱚ? ᱧᱮᱞ ᱵᱟᱲᱟ ᱠᱮᱜᱼᱟ ᱵᱮᱲᱟ ᱵᱚᱱ, ᱨᱟᱹᱯᱩᱫ᱾ ᱟᱵᱚ ᱦᱚᱸ ᱛᱟᱭᱚᱢ ᱫᱷᱟᱨᱟ ᱵᱚᱱ ᱛᱟᱭᱚᱢ ᱜᱮ ᱵᱟᱥᱮ᱾ ᱟᱹᱵᱤᱱ ᱢᱟ ᱱᱟᱜ, ᱦᱳᱭ, ᱟᱹᱵᱤᱱ ᱢᱟ ᱥᱩᱨ ᱦᱚᱲ ᱵᱟᱝᱠᱷᱟᱱ᱾ ᱚᱱᱮ ᱠᱚ ᱢᱮᱱ ᱯᱚᱨᱮ ᱥᱩᱨ ᱦᱚᱲ ᱜᱟᱹᱰᱤᱢ ᱯᱷᱮᱞᱚᱜ ᱜᱮᱭᱟ᱾ ᱥᱩᱨ ᱦᱚᱲ ᱜᱟᱹᱰᱤᱢ ᱯᱷᱮᱞᱚᱜ ᱜᱮᱭᱟ ᱵᱟᱥᱮ᱾ ᱚᱱᱮ ᱚᱱᱠᱟᱱ ᱠᱟᱛᱷᱟ᱾ ᱟᱫᱚ ᱠᱷᱮᱞ ᱦᱩᱭᱮᱱ ᱜᱮᱭᱟ, ᱟᱨ ᱪᱤᱠᱟᱹ, ᱱᱟᱥᱮᱱᱟᱜ ᱪᱟᱭᱞᱚᱢ ᱛᱮᱫ ᱵᱚᱱ ᱧᱮᱞ ᱧᱚᱜ ᱞᱮᱜᱼᱟ ᱟᱫᱚ᱾ ᱪᱟᱭᱞᱚᱢ ᱛᱮᱫ ᱵᱟᱥᱮ᱾ ᱚᱠᱚᱭ ᱫᱟᱲᱮᱭᱮᱱᱟ? ᱚᱱᱟ ᱫᱚ ᱩᱱᱟᱹᱜ ᱫᱚ ᱱᱟᱜ ᱵᱟᱹᱞᱤᱧ ᱵᱟᱲᱟᱭ ᱜᱚᱫ ᱟᱠᱟᱫᱼᱟ, ᱠᱤᱱᱛᱩ ᱯᱟᱴᱯᱩᱨ᱾ ᱦᱳᱭ, ᱯᱟᱴᱯᱩᱨ᱾ ᱯᱟᱴᱯᱩᱨ ᱫᱟᱲᱮᱭᱮᱱᱟᱭ᱾ ᱦᱳᱭ᱾ ᱦᱳᱭ᱾ ᱱᱚᱣᱟ ᱯᱟᱦᱴᱟ ᱨᱤᱱᱤᱡ ᱫᱟᱲᱮᱭᱮᱱᱟ, ᱦᱟᱱᱟ ᱯᱟᱦᱴᱟ ᱨᱤᱱᱤᱡ ᱫᱚ ᱦᱟᱨᱟᱭᱮᱱᱟ᱾ ᱟᱫᱚ ᱚᱠᱟ ᱚᱠᱟ ᱡᱟᱭᱜᱟ ᱨᱤᱱ ᱠᱟᱱᱟ ᱱᱟᱜ, ᱟᱹᱞᱤᱧ ᱟᱪᱪᱷᱟ, ᱩᱱᱟᱹᱜ ᱱᱟᱜ ᱵᱟᱹᱵᱤᱱ ᱵᱟᱲᱟᱭ ᱜᱚᱫ ᱟᱠᱟᱫᱼᱟ, ᱦᱮᱸ ᱥᱮ? ᱦᱳᱭ᱾ ᱴᱷᱤᱠ ᱜᱮᱭᱟ, ᱱᱚᱣᱟ ᱟᱨ ᱫᱤᱥᱚᱢ ᱦᱚᱲ ᱠᱚᱯᱮ ᱧᱮᱞ ᱫᱟᱲᱮᱭᱟᱠᱚ ᱠᱟᱱ ᱜᱮᱭᱟ, ᱱᱚᱜᱼᱚᱭ ᱱᱚᱝᱠᱟ ᱵᱷᱤᱲ ᱟᱠᱟᱱᱟ ᱠᱚ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟ ᱡᱟᱦᱟᱸ ᱪᱮ ᱱᱚᱣᱟ ᱞᱚᱸᱫᱟᱵᱟᱥᱟ ᱟᱹᱛᱩ ᱨᱮᱱᱟᱜ ᱵᱷᱮᱲᱟ ᱨᱚᱯᱚᱜ ᱱᱚᱜᱼᱚᱭ ᱱᱚᱝᱠᱟ ᱟᱹᱰᱤ ᱵᱮᱥ ᱛᱮᱜᱮ ᱱᱟᱜ ᱦᱩᱭ ᱪᱟᱵᱟ ᱜᱚᱫ ᱮᱱᱟ᱾ ᱟᱨ ᱵᱷᱮᱲᱟ ᱨᱚᱯᱚᱜ ᱫᱚ ᱱᱟᱜ ᱛᱟᱦᱮᱸ ᱞᱮᱱᱟ ᱡᱟᱦᱟᱸ ᱪᱮ ᱯᱟᱴᱯᱩᱨ ᱨᱤᱱᱤᱡ ᱵᱷᱮᱲᱟ ᱟᱨ ᱠᱟᱱᱴᱟᱥᱚᱞᱟ ᱡᱟᱦᱟᱸ ᱪᱮ ᱡᱷᱟᱲᱠᱷᱚᱸᱰ, ᱟᱨ ᱯᱟᱴᱯᱩᱨ ᱫᱚ ᱱᱟᱜ ᱵᱟᱲᱟᱭ ᱟᱠᱟᱫ ᱜᱮᱭᱟ ᱵᱚᱱ ᱪᱮ ᱳᱰᱤᱥᱟ᱾ ᱛᱚ ᱱᱩᱠᱤᱱ ᱵᱷᱤᱛᱤᱨ ᱨᱮᱜᱮ ᱱᱟᱜ ᱟᱹᱰᱤ ᱵᱷᱮᱜᱟᱨ ᱜᱮ ᱱᱟᱜ ᱨᱚᱯᱚᱜ ᱠᱚᱫᱚ ᱱᱟᱜ ᱦᱩᱭ ᱥᱟᱹᱛ ᱮᱱᱟ᱾ ᱚᱱᱠᱟ ᱫᱚ ᱟᱨ ᱟᱹᱰᱤ ᱥᱚᱠᱛᱚ ᱜᱮ ᱱᱟᱜ ᱫᱤᱥᱚᱢ ᱦᱚᱲ ᱠᱚᱫᱚ ᱱᱟᱜ ᱠᱚ ᱦᱮᱡ ᱞᱮᱱᱟ ᱧᱮᱧᱮᱞ ᱵᱟᱠᱷᱨᱟ ᱛᱮ, ᱧᱮᱞ ᱠᱮᱫ ᱠᱚᱜᱮᱭᱟ ᱱᱟᱜ ᱯᱮ ᱱᱚᱣᱟ ᱵᱷᱤᱰᱤᱭᱳ ᱨᱮ, ᱦᱮᱸ ᱥᱮ᱾ ᱟᱨ ᱱᱚᱣᱟ ᱥᱟᱭᱤᱰ ᱫᱚ ᱢᱮᱱᱫᱚ ᱱᱚᱣᱟ ᱡᱟᱦᱟᱸ ᱪᱮ ᱡᱷᱚᱨᱟᱰᱤ, ᱡᱷᱟᱹᱨᱤ ᱴᱟᱺᱰᱤ ᱟᱨ ᱵᱟᱝ ᱱᱟᱜ ᱛᱟᱵᱚ ᱱᱚᱣᱟ ᱵᱚᱦᱚᱲᱫᱟ ᱵᱞᱚᱠ ᱱᱚᱣᱟ ᱞᱚᱸᱫᱟᱵᱟᱥᱟ ᱥᱟᱭᱤᱰ ᱫᱚ ᱱᱟᱜ, ᱱᱚᱛᱮ ᱨᱮᱫᱚ ᱱᱟᱜ ᱚᱱᱠᱟ ᱫᱚ ᱩᱱᱫᱤᱱ ᱠᱚᱦᱚᱸ ᱵᱟᱭ ᱦᱩᱭ ᱵᱟᱲᱟᱜᱼᱟ, ᱚᱱᱠᱟᱱᱟᱜ ᱵᱟᱹᱞᱤᱧ ᱟᱸᱡᱚᱢ ᱵᱟᱲᱟ ᱟᱠᱟᱫᱼᱟ ᱵᱷᱮᱲᱟ ᱨᱚᱯᱚᱜ ᱠᱚᱫᱚ᱾ ᱚᱱᱟ ᱤᱫᱤ ᱠᱟᱛᱮ ᱦᱚᱸ ᱟᱹᱰᱤ ᱥᱚᱠᱛᱚ ᱜᱮ ᱫᱤᱥᱚᱢ ᱦᱚᱲ ᱠᱚᱫᱚ ᱠᱚ ᱦᱮᱡ ᱟᱠᱟᱱᱟ ᱧᱮᱧᱮᱞ ᱵᱟᱠᱷᱨᱟ ᱛᱮ᱾ ᱟᱨ ᱡᱷᱟᱲᱠᱷᱚᱸᱰ ᱦᱚᱸ ᱥᱩᱨ ᱜᱮᱭᱟ, ᱱᱚᱰᱮ ᱫᱚ ᱡᱟᱦᱟᱸ ᱪᱮ ᱱᱚᱰᱮ ᱵᱩᱨᱩ ᱢᱤᱫᱴᱟᱝ ᱢᱮᱱᱟᱜ ᱟᱠᱟᱫ, ᱱᱚᱰᱮ ᱵᱟᱢᱚᱱᱡᱷᱟᱹᱨᱤ ᱵᱩᱨᱩ᱾ ᱛᱚ ᱱᱚᱣᱟ ᱥᱟᱢᱟᱱᱟ ᱳᱰᱤᱥᱟ, ᱦᱟᱱᱟ ᱥᱟᱢᱟᱱᱟ ᱡᱷᱟᱲᱠᱷᱚᱸᱰ᱾ ᱛᱚ ᱚᱱᱟ ᱤᱫᱤ ᱠᱟᱛᱮ ᱦᱚᱸ ᱡᱷᱟᱲᱠᱷᱚᱸᱰ ᱥᱟᱦᱟ ᱠᱷᱚᱱ ᱦᱚᱸ ᱟᱹᱰᱤ ᱥᱚᱠᱛᱚ ᱜᱮ ᱫᱤᱥᱚᱢ ᱦᱚᱲ ᱠᱚᱫᱚ ᱠᱚ ᱦᱮᱡ ᱥᱮᱴᱮᱨ ᱞᱮᱱᱟ ᱟᱨ ᱳᱰᱤᱥᱟ ᱥᱮᱫ ᱠᱷᱚᱱ ᱦᱚᱸ ᱟᱹᱰᱤ ᱥᱚᱠᱛᱚ ᱜᱮ ᱱᱟᱜ ᱠᱚ ᱦᱮᱡ ᱥᱮᱴᱮᱨ ᱞᱮᱱᱟ, ᱪᱮᱫᱟᱜ ᱥᱮ ᱥᱟᱢᱟᱝ ᱫᱟᱯᱨᱟᱢ ᱵᱚᱸᱜᱟ ᱠᱟᱛᱮ ᱱᱚᱣᱟ ᱵᱷᱮᱲᱟ ᱨᱚᱯᱚᱜ ᱢᱟ ᱱᱟᱜ ᱦᱩᱭᱮᱱ ᱜᱮᱭᱟ᱾ ᱟᱨ ᱮᱴᱟᱜ ᱡᱟᱭᱜᱟ ᱠᱚᱨᱮ ᱫᱚ ᱦᱩᱭᱩᱜ ᱠᱟᱱ ᱨᱮᱦᱚᱸ ᱥᱟᱢᱟᱝ ᱫᱟᱯᱨᱟᱢ ᱵᱚᱸᱜᱟ ᱫᱚ ᱱᱟᱜ ᱵᱟᱝ ᱜᱮ, ᱟᱨ ᱱᱚᱰᱮ ᱫᱚ ᱥᱟᱢᱟᱝ ᱫᱟᱯᱨᱟᱢ ᱵᱚᱸᱜᱟ, ᱚᱱᱟ ᱥᱟᱶᱛᱮ ᱱᱚᱣᱟ ᱨᱚᱯᱚᱜ ᱫᱚ ᱱᱟᱜ ᱦᱩᱭ ᱪᱟᱵᱟ ᱜᱚᱫ ᱟᱠᱟᱱ ᱜᱮᱭᱟ, ᱦᱮᱸ ᱥᱮ᱾ ᱟᱨ ᱱᱤᱛᱚᱜ ᱫᱚ ᱡᱟᱦᱟᱸ ᱪᱮ ᱯᱷᱩᱴᱵᱚᱞ ᱮᱱᱮᱡ ᱠᱚ ᱱᱟᱜ ᱢᱮᱱᱟᱜ ᱟᱠᱟᱫᱼᱟ, ᱟᱨ ᱱᱤᱛᱚᱜ ᱫᱚ ᱵᱟᱹᱭ ᱵᱟᱹᱭ ᱛᱮ ᱫᱤᱥᱚᱢ ᱦᱚᱲ ᱠᱚ ᱱᱤᱛᱚᱜ ᱫᱚ ᱱᱟᱜ ᱨᱩᱣᱟᱹᱲᱚᱜ ᱠᱟᱱᱟ ᱱᱟᱜ ᱠᱚ᱾ ᱟᱨ ᱱᱚᱜᱼᱚ ᱱᱚᱝᱠᱟ ᱫᱮᱠᱷᱟᱣ ᱵᱚᱱᱟᱹᱧ ᱱᱚᱣᱟ ᱛᱮᱦᱮᱧᱟᱜ ᱵᱷᱤᱰᱤᱭᱳ᱾ ᱟᱨ ᱫᱮᱠᱷᱟᱣ ᱢᱟ ᱱᱟᱜ ᱵᱟᱭ ᱜᱟᱱᱚᱜ ᱠᱟᱱ ᱜᱮᱭᱟ, ᱪᱮᱫᱟᱜ ᱥᱮ ᱤᱭᱩᱴᱤᱭᱩᱵᱽ ᱜᱟᱭᱤᱰᱞᱟᱭᱤᱱ ᱞᱮᱠᱟᱛᱮ ᱢᱟᱱᱮ ᱯᱩᱨᱟᱹ ᱵᱷᱮᱲᱟ ᱨᱚᱯᱚ ᱩᱛᱟᱹᱨ ᱫᱚ ᱱᱟᱜ ᱫᱮᱠᱷᱟᱣ ᱵᱟᱭ ᱜᱟᱱ ᱩᱛᱟᱹᱨᱚᱜ ᱠᱟᱱᱟ, ᱟᱨ ᱵᱟᱠᱷᱟᱱ ᱫᱚ ᱵᱟᱫᱽᱫᱷᱚᱜ ᱠᱟᱱᱟᱞᱮ ᱢᱟᱱᱮ ᱫᱮᱠᱷᱟᱣ ᱵᱟᱝ ᱛᱮ᱾ ᱪᱮᱫᱟᱜ ᱴᱷᱤᱠ ᱜᱮᱭᱟ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣᱟ ᱚᱱᱟ ᱫᱚ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱢᱟᱲᱟᱝ ᱥᱮᱫ ᱟᱨᱦᱚᱸ ᱱᱚᱝᱠᱟ ᱜᱮ ᱟᱨ ᱢᱤᱫ ᱡᱟᱭᱜᱟ ᱨᱮᱱᱟᱜ ᱵᱷᱤᱰᱤᱭᱳ ᱦᱤᱡᱩᱜᱼᱟ᱾